ᱛᱟᱨᱯᱚᱨᱮ ᱜᱩᱨᱩ ᱜᱚᱢᱠᱮ, ᱠᱩᱥᱟᱞ ᱵᱟᱥᱠᱮ, ᱥᱤᱨᱚᱱ ᱢᱩᱨᱢᱩ ᱟᱨ ᱩᱯᱮᱱ ᱠᱤᱥᱠᱩ ᱟᱛᱮ ᱯᱩᱱ ᱦᱚᱲ ᱟᱛᱮ ᱢᱤᱫᱴᱟᱝ ᱠᱚᱢᱤᱴᱤ ᱠᱚ ᱛᱮᱭᱟᱨ ᱞᱟᱜᱼᱟ ᱟᱵᱚ ᱴᱮᱠᱥᱴ ᱵᱩᱠ ᱛᱮᱭᱟᱨ ᱞᱟᱹᱜᱤᱫ, ᱢᱮᱱᱩᱥᱠᱨᱤᱯᱴ ᱛᱮᱭᱟᱨ ᱞᱟᱹᱜᱤᱫ, ᱚᱞᱪᱤᱠᱤ ᱛᱮ ᱯᱟᱴᱷᱭᱚ ᱯᱩᱥᱛᱚᱠ ᱡᱟᱛᱮ ᱦᱩᱭᱩᱜ ᱢᱟ, ᱚᱱᱟ ᱠᱚᱢᱤᱴᱤ SCERT ᱢᱟᱫᱽᱫᱷᱚᱢ ᱛᱮ, State Council of Educational Research and Training, ᱚᱱᱟᱨᱮ ᱩᱯᱮᱱ ᱵᱟᱹᱵᱩ ᱛᱟᱦᱮᱸ ᱠᱟᱱᱟᱭ ᱩᱱ ᱚᱠᱛᱚ ᱨᱤᱱᱤᱡ MLA, ᱱᱚᱣᱟᱭ ᱧᱮᱞ ᱛᱟᱦᱮᱸᱫ᱾ ᱮᱵᱚᱝ ᱜᱩᱨᱩ ᱜᱚᱢᱠᱮᱭᱟᱜ ᱟᱹᱭᱩᱨ ᱛᱮ ᱥᱤᱨᱚᱱ ᱢᱩᱨᱢᱩ ᱮᱵᱚᱝ ᱠᱩᱥᱟᱞ ᱵᱟᱥᱠᱮ ᱠᱤᱱ ᱠᱟᱹᱢᱤ ᱠᱟᱫᱟ ᱟᱵᱚ ᱥᱚᱝᱜᱚᱴᱷᱚᱱ ᱯᱟᱦᱴᱟ ᱠᱷᱚᱱ᱾ ᱱᱩᱠᱩ ᱦᱟᱯᱲᱟᱢ ᱠᱚᱣᱟᱜ ᱠᱟᱛᱷᱟ ᱦᱚᱸᱛᱚ ᱦᱤᱲᱤᱧ ᱞᱮᱠᱷᱟᱱ ᱵᱟᱭ ᱜᱟᱱᱚᱜᱼᱟ᱾ ᱛᱟᱨᱯᱚᱨᱮ ᱜᱩᱨᱩ ᱜᱚᱢᱠᱮ ᱡᱚᱠᱷᱚᱱ ᱵᱚᱸᱜᱟ ᱛᱟᱞᱟᱭᱮᱱᱟ, ᱤᱱᱟᱹ ᱛᱟᱭᱚᱢ ᱢᱤᱫᱴᱟᱝ ᱠᱷᱟᱸᱜᱚᱲ ᱫᱚ ᱛᱮᱭᱟᱨ ᱞᱮᱱ ᱜᱮᱭᱟ᱾ ᱞᱟᱹᱲᱦᱟᱹᱭ ᱨᱮᱦᱚᱸ ᱢᱤᱫᱴᱟᱝ ᱚᱠᱟ ᱞᱮᱠᱟ ᱪᱚ ᱯᱷᱟᱭᱫᱟ ᱵᱷᱚᱭᱞᱩ ᱞᱮᱱᱟ᱾ ᱡᱷᱟᱲᱠᱷᱚᱸᱰ ᱩᱲᱤᱥᱥᱟ ᱨᱮᱱ ᱦᱚᱲ ᱫᱚ ᱩᱱ ᱦᱚᱸ ᱫᱤᱥᱟᱹ ᱦᱟᱨᱟ ᱠᱚ ᱛᱟᱦᱮᱸ ᱠᱟᱱᱟ, ᱱᱤᱛ ᱦᱚᱸ ᱫᱤᱥᱟᱹ ᱦᱟᱨᱟ ᱨᱮᱜᱮ ᱢᱮᱱᱟᱜ ᱠᱚᱣᱟ᱾ ᱢᱮᱱᱠᱷᱟᱱ ᱯᱚᱪᱷᱤᱢ ᱵᱟᱝᱞᱟ ᱨᱮ ᱥᱮᱢᱞᱮᱫ ᱫᱚ ᱜᱩᱨᱩ ᱜᱚᱢᱠᱮ ᱵᱚᱸᱜᱟ ᱛᱟᱞᱟ ᱛᱟᱭᱚᱢ ᱛᱮᱜᱮ ᱱᱟᱥᱮᱱᱟᱜ ᱵᱚᱱ ᱦᱟᱱᱛᱮ ᱱᱟᱛᱮ ᱜᱚᱫ ᱞᱮᱱᱟ᱾ ᱢᱮᱱᱠᱷᱟᱱ ᱛᱟᱭᱚᱢ ᱫᱟᱨᱟᱢ ᱛᱮ ᱟᱞᱮ ᱞᱮᱠᱟᱱ ᱦᱚᱲ ᱟᱨᱦᱚᱸ ᱚᱱᱟ ᱱᱮᱛᱨᱤᱛᱵ ᱞᱮ ᱦᱮᱡ ᱮᱱᱟ᱾ 1983 ᱥᱟᱞ ᱠᱷᱚᱱ ᱠᱩᱥᱟᱞ ᱵᱟᱥᱠᱮ ᱛᱟᱠᱚ ᱥᱟᱶ ᱤᱧᱟᱹᱜ ᱩᱯᱨᱩᱢ, 1987 ᱥᱟᱞ ᱠᱷᱚᱱ ᱛᱮ ᱥᱮᱢᱞᱮᱫ ᱨᱮᱱᱟᱜ ᱦᱮᱰ ᱚᱯᱷᱤᱥ ᱨᱮ ᱤᱧᱟᱹᱜ ᱦᱤᱡᱩᱜ ᱥᱮᱱᱚᱜ᱾ ᱤᱧ ᱫᱚ ᱠᱳᱞᱠᱟᱛᱟ ᱨᱤᱧ ᱯᱟᱲᱦᱟᱜ ᱠᱟᱱ ᱛᱟᱦᱮᱸᱫ, ᱠᱩᱱᱰᱩᱞᱮᱱ ᱨᱮ ᱚᱯᱷᱤᱥ ᱨᱤᱧ ᱦᱤᱡᱩᱜ ᱥᱮᱱᱚᱜ ᱠᱟᱱ ᱛᱟᱦᱮᱸᱫ᱾ ᱛᱟᱨᱯᱚᱨᱮ 90 ᱥᱟᱞ ᱨᱮᱫᱚ ᱠᱚᱢᱤᱴᱤ ᱨᱮᱠᱚ ᱦᱟᱛᱟᱣᱤᱧ ᱠᱟᱱᱟ᱾ ᱴᱷᱤᱠ ᱱᱚᱜᱼᱚ ᱱᱚᱝᱠᱟᱱ ᱡᱟᱭᱜᱟ ᱨᱮᱜᱮ ᱟᱹᱰᱤ ᱢᱟᱨᱟᱝ ᱢᱤᱫᱴᱟᱝ ᱨᱟᱡᱽᱱᱳᱭᱛᱤᱠ ᱯᱚᱴᱚᱵᱷᱩᱢᱤ ᱯᱚᱨᱤᱵᱚᱨᱛᱚᱱ ᱦᱩᱭ ᱞᱮᱱᱟ᱾ ᱯᱨᱚᱛᱷᱚᱢ 77 ᱥᱟᱞ ᱨᱮ, ᱚᱱᱟ ᱢᱟᱲᱟᱝ 72 ᱥᱤᱫᱽᱫᱷᱟᱨᱛᱷᱚ ᱥᱚᱝᱠᱚᱨ ᱨᱟᱭ ᱢᱩᱠᱠᱷᱚᱢᱚᱱᱛᱨᱤ, ᱡᱩᱠᱛᱚ ᱯᱷᱨᱚᱱᱴ ᱥᱚᱨᱠᱟᱨ ᱡᱚᱠᱷᱚᱱᱮ ᱛᱟᱦᱮᱸ ᱠᱟᱱᱟ 67 ᱥᱟᱞ ᱨᱮ, ᱩᱱ ᱥᱚᱢᱚᱭ ᱚᱞᱪᱤᱠᱤ ᱡᱟᱭᱜᱟ ᱨᱮ ᱟᱹᱜᱩ ᱨᱮᱱᱟᱜ ᱠᱚ ᱪᱮᱥᱴᱟ ᱠᱮᱫᱟ ᱵᱟᱝᱞᱟ ᱟᱨ ᱨᱳᱢᱟᱱ ᱛᱮ ᱯᱟᱲᱦᱟᱣ᱾ ᱵᱚᱱ ᱢᱚᱱᱛᱨᱤ ᱛᱟᱦᱮᱸ ᱠᱟᱱᱟ ᱵᱷᱚᱵᱚᱛᱳᱥ ᱥᱚᱨᱮᱱ, ᱩᱱᱤ ᱢᱟᱫᱽᱫᱷᱚᱢ ᱛᱮ ᱚᱱᱟ ᱠᱚ ᱯᱟᱥ ᱦᱚᱪᱚᱭᱟ ᱢᱮᱱᱛᱮ ᱠᱷᱨᱤᱥᱴᱟᱱ ᱥᱟᱱᱛᱟᱲ ᱟᱨ ᱵᱟᱝᱞᱟ ᱞᱤᱯᱤ ᱥᱚᱯᱷᱴᱣᱮᱭᱟᱨ ᱥᱟᱱᱛᱟᱲ᱾ ᱥᱮᱢᱞᱮᱫ ᱚᱱᱟ ᱞᱟᱹᱲᱦᱟᱹᱭ ᱠᱟᱛᱮ ᱟᱴᱚᱠ ᱠᱟᱫᱟᱭ᱾ 1972 ᱥᱟᱞ ᱨᱮᱦᱚᱸ ᱥᱮᱠᱨᱮᱴᱟᱨᱤᱭᱮᱴ ᱵᱤᱞᱰᱤᱝ ᱨᱮ ᱥᱟᱱᱛᱟᱲ ᱠᱚ ᱞᱟᱹᱲᱦᱟᱹᱭ ᱠᱮᱫᱟ ᱠᱚ, ᱚᱸᱰᱮ ᱦᱚᱸ ᱚᱱᱟ ᱵᱟᱝᱞᱟ ᱟᱨ ᱨᱳᱢᱟᱱ ᱠᱚ ᱵᱷᱟᱜᱟᱣ ᱠᱮᱫᱟ᱾ ᱛᱟᱨᱯᱚᱨᱮ 77 ᱨᱮᱱᱟᱜ ᱨᱟᱡᱽᱱᱳᱭᱛᱤᱠ ᱯᱚᱴ ᱯᱚᱨᱤᱵᱚᱨᱛᱚᱱ ᱦᱩᱭᱱᱟ᱾ ᱠᱚᱝᱜᱨᱮᱥ ᱥᱚᱨᱠᱟᱨ ᱵᱷᱟᱜᱟᱣ ᱠᱟᱛᱮ ᱵᱟᱢᱯᱷᱨᱚᱱᱴ ᱠᱷᱚᱢᱚᱛᱟ ᱨᱮᱠᱚ ᱦᱮᱡ ᱮᱱᱟ, ᱡᱳᱛᱤ ᱵᱚᱥᱩᱭ ᱢᱩᱠᱠᱷᱚᱢᱚᱱᱛᱨᱤ ᱮᱱᱟ᱾ ᱛᱟ ᱡᱳᱛᱤ ᱵᱚᱥᱩᱭ ᱢᱩᱠᱠᱷᱚᱢᱚᱱᱛᱨᱤ ᱮᱱ ᱠᱷᱟᱱ ᱫᱚ ᱥᱟᱱᱛᱟᱲ ᱟᱨᱦᱚᱸ ᱟᱱᱫᱳᱞᱚᱱ ᱫᱚᱢᱮ ᱠᱚ ᱪᱷᱩᱴᱟᱹᱣ ᱮᱱ ᱛᱟᱵᱚᱱᱟ᱾ 1978 ᱥᱟᱞ ᱨᱮᱱᱟᱜ 28 ᱯᱷᱮᱵᱽᱨᱩᱣᱟᱨᱤ ᱮᱥᱯᱞᱟᱱᱮᱰ ᱤᱥᱴ, ᱡᱟᱦᱟᱸ ᱱᱤᱛᱚᱜ ᱥᱤᱫᱩ ᱠᱟᱹᱱᱦᱩ ᱰᱟᱦᱟᱨ ᱧᱩᱛᱩᱢ ᱟᱠᱟᱱᱟ, ᱦᱚᱸ ᱚᱸᱰᱮ ᱢᱟᱨᱟᱝ ᱢᱤᱫᱴᱟᱝ ᱢᱤᱴᱤᱝ ᱛᱟᱦᱮᱸ ᱠᱟᱱᱟ, 28 ᱯᱷᱮᱵᱽᱨᱩᱣᱟᱨᱤ 1978᱾ ᱛᱚ ᱥᱟᱱᱛᱟᱲ ᱚᱸᱰᱮ ᱠᱚ ᱞᱟᱹᱭ ᱠᱮᱫᱟ, ᱢᱩᱠᱠᱷᱚᱢᱚᱱᱛᱨᱤ ᱦᱮᱡ ᱠᱟᱛᱮ ᱞᱟᱹᱭ ᱦᱚᱴᱚ ᱠᱟᱜ ᱢᱟᱭ ᱚᱞᱪᱤᱠᱤ ᱥᱤᱠᱨᱤᱛᱤ ᱮᱢᱚᱜ ᱠᱟᱱᱟᱭ ᱥᱮ ᱵᱟᱝ᱾ ᱢᱩᱠᱠᱷᱚᱢᱚᱱᱛᱨᱤ ᱢᱤᱴᱤᱝ ᱛᱟᱦᱮᱸ ᱠᱟᱱ ᱛᱟᱭᱟ ᱫᱟᱨᱡᱤᱞᱤᱝ ᱨᱮ, ᱩᱱᱤ ᱚᱸᱰᱮ ᱠᱷᱚᱱ ᱚᱴᱟᱝ ᱠᱟᱛᱮ ᱦᱮᱡ ᱮᱱᱛᱮ ᱱᱚᱰᱮ ᱥᱴᱮᱡ ᱪᱚᱴ ᱨᱮ ᱫᱮᱡ ᱠᱟᱛᱮ ᱞᱟᱹᱭ ᱠᱮᱫᱟᱭ, ᱤᱧᱟᱹᱜ ᱨᱟᱡᱽᱱᱳᱭᱛᱤᱠ ᱡᱤᱵᱚᱱ ᱨᱮ ᱟᱢᱫᱟ ᱢᱤᱴᱤᱝ ᱢᱤᱪᱷᱤᱞ ᱤᱧ ᱧᱮᱞ ᱟᱠᱟᱫᱟ, ᱡᱷᱚᱛᱚ ᱜᱮ ᱢᱟᱹᱱᱢᱤ ᱠᱚ ᱠᱷᱚᱡᱽ ᱠᱟᱱᱟ ᱨᱮᱸᱜᱮᱡ ᱪᱮᱛᱟᱱ ᱨᱮ ᱡᱚᱢᱟᱜ ᱧᱩᱣᱟᱜ, ᱵᱚᱦᱚᱜ ᱪᱮᱛᱟᱱ ᱨᱮ ᱪᱷᱟᱫᱽ, ᱢᱟᱱᱮ ᱚᱱᱱᱚ ᱵᱚᱥᱛᱨᱚ ᱵᱟᱥᱚᱥᱛᱷᱟᱱ, ᱦᱚᱸᱜᱼᱚ ᱱᱚᱣᱟ ᱠᱚ ᱠᱷᱚᱡᱽ ᱠᱟᱱ ᱛᱟᱦᱮᱸᱫ᱾ ᱠᱤᱱᱛᱩ ᱥᱟᱱᱛᱟᱲ ᱨᱮᱸᱜᱮᱡ ᱦᱚᱲ ᱠᱟᱱ ᱨᱮᱦᱚᱸ ᱯᱮ, ᱟᱯᱮ ᱫᱚᱯᱮ ᱠᱷᱚᱡᱽ ᱠᱟᱱᱟ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ, ᱟᱯᱮᱭᱟᱜ ᱚᱞᱪᱤᱠᱤ ᱨᱮᱱᱟᱜ ᱢᱟᱹᱱ᱾ ᱡᱟᱦᱟᱸᱭ ᱡᱟᱹᱛ ᱡᱚᱢ ᱧᱩ ᱵᱟᱹᱜᱤ ᱠᱟᱛᱮ ᱚᱞᱚᱜ ᱥᱮᱬᱟ ᱞᱟᱹᱜᱤᱫ ᱮ ᱟᱱᱫᱳᱞᱚᱱᱟ ᱥᱮ ᱞᱟᱹᱲᱦᱟᱹᱭᱟ, ᱩᱱᱤ ᱡᱟᱹᱛ ᱫᱚᱭ ᱡᱤᱛᱠᱟᱹᱨᱚᱜ ᱜᱮᱭᱟ᱾ ᱤᱧ ᱢᱩᱠᱠᱷᱚᱢᱚᱱᱛᱨᱤ ᱡᱳᱛᱤ ᱵᱚᱥᱩᱧ ᱢᱮᱢᱮᱱ ᱠᱟᱱᱟ, ᱟᱯᱮᱭᱟᱜ ᱚᱞᱪᱤᱠᱤ ᱥᱤᱠᱨᱤᱛᱤ ᱫᱚᱭ ᱮᱢᱟᱜ ᱜᱮᱭᱟ᱾ ᱩᱱ ᱥᱚᱢᱚᱭ ᱴᱟᱢᱟᱠ ᱨᱩ ᱠᱟᱛᱮ ᱦᱚᱲ ᱚᱱᱟ ᱠᱚ ᱥᱟᱨᱦᱟᱣ ᱞᱮᱫᱮᱭᱟ᱾ ᱴᱷᱤᱠ ᱥᱮᱨᱢᱟ ᱟᱹᱪᱩᱨᱚᱜ ᱛᱮᱜᱮ 1979 ᱥᱟᱞ ᱨᱮᱱᱟᱜ 2 ᱡᱩᱱ ᱱᱚᱣᱟ ᱩᱪᱷᱟᱹᱱ ᱠᱮᱫᱟ ᱠᱚ ᱥᱚᱨᱠᱟᱨ ᱠᱷᱚᱱ, ᱨᱟᱡᱽᱡᱚ ᱥᱚᱨᱠᱟᱨ ᱠᱷᱚᱱ, ᱮᱵᱚᱝ 5 ᱡᱩᱞᱟᱭ ᱜᱚᱵᱷᱚᱨᱱᱢᱮᱱᱴ ᱚᱨᱰᱟᱨ ᱯᱟᱥ ᱮᱱᱟ᱾ ᱥᱟᱱᱛᱟᱲᱤ ᱯᱟᱹᱨᱥᱤ ᱟᱱᱫᱳᱞᱚᱱ ᱨᱮᱱᱟᱜ ᱱᱚᱣᱟ ᱦᱩᱭᱩᱜ ᱠᱟᱱᱟ, this is our first chapter towards constitutional recognition of Santali. ᱟᱵᱚ ᱥᱟᱝᱵᱤᱫᱷᱟᱱᱤᱠ ᱥᱤᱠᱨᱤᱛᱤ ᱟᱹᱫᱟᱹᱭ ᱨᱮᱱᱟᱜ ᱯᱳᱭᱞᱳ ᱫᱷᱟᱯ ᱫᱚ ᱚᱱᱟᱜᱮ ᱛᱟᱦᱮᱸ ᱠᱟᱱ ᱛᱟᱵᱚᱱᱟ᱾ ᱤᱱᱟᱹ ᱛᱟᱭᱚᱢ ᱪᱮᱫ ᱦᱩᱭᱮᱱ ᱛᱟᱵᱚᱱᱟ? 79 ᱯᱚᱨᱮ ᱟᱫᱚ ᱚᱱᱮ ᱜᱩᱨᱩ ᱜᱚᱢᱠᱮ ᱦᱚᱸᱭ ᱵᱚᱸᱜᱟ ᱛᱟᱞᱟᱭᱮᱱᱟ, ᱛᱟᱦᱞᱮ ᱵᱚᱱ ᱛᱷᱤᱨ ᱛᱷᱟᱨ ᱮᱱᱟ᱾ ᱮᱵᱟᱨ ᱪᱮᱫᱟᱜ ᱥᱟᱱᱛᱟᱲᱤ ᱛᱮ ᱯᱟᱲᱦᱟᱣ ᱵᱟᱝ ᱪᱟᱞᱟᱜ ᱠᱟᱱᱟ? ᱦᱚᱸᱜᱼᱚ ᱱᱚᱣᱟ ᱛᱮ ᱟᱹᱰᱤ ᱡᱳᱨ ᱛᱚᱫᱵᱤᱞ ᱦᱩᱭᱩᱜ ᱠᱟᱱᱟ᱾ ᱛᱚᱫᱵᱤᱞ ᱛᱚᱫᱵᱤᱞ ᱛᱮ ᱱᱚᱣᱟ ᱵᱩᱡᱷᱟᱹᱣ ᱮᱱᱟ, ᱟᱵᱚᱣᱟᱜ ᱮᱰᱩᱠᱮᱥᱚᱱ ᱯᱚᱞᱤᱥᱤ ᱵᱟᱹᱱᱩᱜᱼᱟ᱾ ᱟᱫᱚ ᱚᱱᱟ ᱥᱤᱠᱠᱷᱟ ᱱᱤᱛᱤ ᱛᱮᱭᱟᱨ ᱞᱟᱹᱜᱤᱫ ᱦᱚᱸ ᱤᱧ ᱱᱤᱡᱮ ᱟᱸᱜᱤᱵᱷᱟᱨᱤᱧ ᱜᱚᱜ ᱞᱮᱫᱟ᱾ ᱥᱮᱢᱞᱮᱫ ᱠᱷᱚᱱ ᱢᱤᱫᱴᱟᱝ ᱠᱚᱢᱤᱴᱤ ᱠᱚ ᱛᱮᱭᱟᱨ ᱤᱧ ᱛᱤᱧᱟᱹ᱾ ᱚᱱᱟ ᱱᱤᱛ ᱦᱚᱸ ᱡᱟᱦᱟᱸᱭ ᱮᱱᱰᱨᱚᱭᱮᱰ ᱯᱷᱳᱱ ᱢᱮᱱᱟᱜ ᱛᱟᱯᱮᱭᱟ, ᱚᱸᱰᱮ ᱯᱮ ᱯᱟᱸᱡᱟ ᱧᱟᱢ ᱫᱟᱲᱮᱭᱟᱜᱼᱟ ᱥᱟᱱᱛᱟᱲᱟᱜ ᱮᱰᱩᱠᱮᱥᱚᱱ ᱯᱚᱞᱤᱥᱤ ᱪᱮᱫ ᱠᱟᱱᱟ᱾ A draft education policy for introduction of education in Santali in Ol Chiki script in West Bengal from primary to university level of education. ᱦᱚᱸᱜᱼᱚᱭ ᱡᱮ ᱱᱩᱱ ᱢᱟᱨᱟᱝ ᱧᱩᱛᱩᱢ ᱟᱛᱮ ᱢᱤᱫᱴᱟᱝ ᱯᱩᱛᱷᱤ, ᱦᱩᱰᱤᱧ ᱢᱟᱪᱷᱟ ᱯᱩᱛᱷᱤ, ᱧᱩᱛᱩᱢ ᱫᱚ ᱟᱹᱰᱤ ᱢᱟᱨᱟᱝ ᱛᱟᱦᱮᱸ ᱠᱟᱱᱟ᱾ ᱚᱱᱟ ᱩᱰᱩᱠᱮᱱ ᱠᱷᱟᱱ ᱜᱮ ᱥᱚᱨᱠᱟᱨᱮ ᱵᱩᱡᱷᱟᱹᱣ ᱞᱮᱫᱟ ᱡᱮ ᱥᱟᱱᱛᱟᱲᱤ ᱛᱮ ᱚᱞᱚᱜ ᱥᱮᱬᱟ ᱞᱟᱹᱜᱤᱫ ᱪᱮᱫ ᱪᱮᱫ ᱪᱤᱠᱟᱹ ᱦᱩᱭᱩᱜᱼᱟ᱾ ᱚᱱᱟᱨᱮ ᱱᱚᱣᱟ ᱠᱟᱛᱷᱟ ᱜᱮ ᱚᱞ ᱛᱟᱦᱮᱸ ᱠᱟᱱᱟ ᱡᱮ ᱚᱠᱟ ᱠᱞᱟᱥ ᱠᱷᱚᱱ ᱫᱚ ᱥᱟᱱᱛᱟᱲᱤ ᱵᱚᱱ ᱯᱟᱲᱦᱟᱣ ᱠᱚᱣᱟ, ᱚᱠᱟ ᱠᱞᱟᱥ ᱠᱷᱚᱱ ᱤᱝᱨᱮᱡᱤ, ᱚᱠᱟ ᱠᱞᱟᱥ ᱠᱷᱚᱱ ᱵᱟᱝᱞᱟ, ᱟᱨ ᱛᱤᱥ ᱫᱚ ᱥᱟᱱᱛᱟᱲᱤ ᱢᱤᱰᱤᱭᱟᱢ ᱪᱟᱹᱞᱩᱜᱼᱟ᱾ ᱟᱨ ᱱᱚᱣᱟ ᱞᱟᱹᱜᱤᱫ ᱡᱮ ᱥᱟᱱᱛᱟᱲᱤ 8 ᱥᱤᱰᱩᱞ ᱫᱚᱨᱠᱟᱨ, ᱱᱚᱣᱟ ᱠᱟᱛᱷᱟ ᱚᱱᱟ ᱯᱩᱛᱷᱤ ᱨᱤᱧ ᱚᱞ ᱞᱮᱫ ᱛᱟᱦᱮᱸᱱᱟ᱾ ᱛᱚ 2000 ᱥᱟᱞ ᱨᱮᱱᱟᱜ ᱮᱯᱨᱤᱞ ᱪᱟᱸᱫᱳ ᱨᱮ ᱱᱚᱣᱟ ᱵᱳᱭ ᱪᱷᱟᱯᱟ ᱞᱮᱱᱟ, 1 ᱮᱯᱨᱤᱞ ᱥᱮᱫ ᱨᱮ᱾ ᱟᱨ 1997 ᱨᱮ ᱱᱚᱣᱟ ᱤᱭᱟᱹ ᱫᱚᱧ ᱚᱞ ᱪᱟᱵᱟ ᱞᱟᱜᱼᱟ, ᱮᱰᱩᱠᱮᱥᱚᱱ ᱯᱚᱞᱤᱥᱤ ᱫᱚ᱾ ᱟᱨ 2001 ᱨᱮ ᱥᱚᱨᱠᱟᱨ ᱮ ᱛᱮᱭᱟᱨ ᱠᱮᱫᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ, ᱡᱟᱦᱟᱸᱴᱟᱜ ᱢᱤᱴᱤᱝ ᱨᱮ ᱠᱤᱪᱷᱩ ᱜᱷᱟᱹᱲᱤ ᱢᱟᱲᱟᱝ ᱜᱮ ᱟᱵᱚ ᱵᱷᱟᱭᱤᱥ ᱯᱨᱮᱥᱤᱰᱮᱱᱴ ᱮ ᱞᱟᱹᱭ ᱠᱮᱫᱟ, ᱢᱩᱠᱠᱷᱚᱢᱚᱱᱛᱨᱤ ᱥᱟᱶ ᱟᱞᱮ ᱞᱮ ᱧᱟᱯᱟᱢ ᱞᱮᱱᱟ ᱡᱮ ᱚᱞᱪᱤᱠᱤ ᱛᱮ ᱥᱟᱱᱛᱟᱲᱤ ᱪᱚᱨᱪᱟ ᱨᱮᱱᱟᱜ ᱠᱟᱛᱷᱟ᱾ ᱟᱫᱚ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱮ ᱛᱮᱭᱟᱨ ᱞᱮᱱᱟ᱾ ᱮᱵᱚᱝ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱨᱤᱯᱳᱨᱴ ᱮ ᱮᱢ ᱠᱮᱫ ᱛᱟᱭᱟ ᱩᱱ ᱚᱠᱛᱚ ᱨᱮᱱ ᱢᱩᱠᱠᱷᱚᱢᱚᱱᱛᱨᱤ ᱴᱷᱮᱱ, ᱵᱩᱫᱽᱫᱷᱚᱫᱮᱵ ᱵᱷᱚᱴᱴᱟᱪᱟᱨᱡᱚ ᱛᱤᱨᱮ ᱪᱟᱞ ᱠᱮᱫᱟᱭ᱾ 2 ᱢᱮ 2003 ᱛᱟᱦᱮᱸ ᱠᱟᱱᱟ ᱥᱚᱢᱵᱷᱚᱵᱚᱛᱚ, 2002, 31 ᱢᱮ 2002 ᱨᱟᱡᱽᱡᱚ ᱥᱚᱨᱠᱟᱨ ᱴᱷᱮᱱ ᱚᱱᱟ ᱮᱢ ᱮᱱᱟ᱾ ᱟᱱᱫᱳᱞᱚᱱ ᱫᱚ ᱪᱟᱞᱟᱣ ᱟᱠᱟ ᱜᱮ ᱢᱮᱱᱟᱜᱼᱟ, ᱪᱟᱞᱟᱣ ᱟᱠᱟ ᱜᱮ ᱢᱮᱱᱟᱜᱼᱟ᱾ ᱛᱟᱭᱚᱢ ᱫᱟᱨᱟᱢ ᱨᱮ ᱟᱫᱚᱧ ᱠᱷᱟᱴᱚ ᱧᱚᱜ ᱮᱫ ᱛᱟᱵᱚᱱᱟ᱾ 31 ᱡᱩᱞᱟᱭ, ᱰᱮᱴ ᱠᱚ ᱩᱭᱦᱟᱹᱨ ᱫᱚᱦᱚᱭ ᱛᱟᱵᱚᱱ ᱯᱮ, 31 ᱡᱩᱞᱟᱭ ᱠᱷᱚᱵᱚᱨ ᱠᱟᱜᱚᱡᱽ ᱨᱮ ᱢᱤᱫᱴᱟᱝ ᱠᱷᱚᱵᱚᱨ ᱦᱮᱡ ᱮᱱᱟ ᱡᱮ ᱵᱷᱟᱨᱚᱛ ᱥᱚᱨᱠᱟᱨ ᱵᱳᱰᱳ ᱵᱷᱟᱥᱟ ᱫᱚᱭ 8 ᱥᱤᱰᱩᱞᱟ᱾ ᱱᱚᱣᱟ ᱤᱝᱨᱮᱡᱤ ᱥᱴᱮᱴᱥᱢᱮᱱ ᱠᱟᱜᱚᱡᱽ ᱨᱮ ᱱᱚᱣᱟ ᱨᱟᱠᱟᱵ ᱞᱮᱱᱟ 31 ᱡᱩᱞᱟᱭ 2003᱾ ᱛᱚ ᱱᱚᱣᱟ ᱧᱮᱞ ᱥᱟᱶᱛᱮ ᱥᱮᱢᱞᱮᱫ ᱫᱚᱭ ᱪᱟᱝᱢᱟᱜᱟᱣ ᱮᱱᱟ᱾ ᱟᱨ ᱤᱧ ᱫᱚ ᱚᱲᱟᱜ ᱨᱮ ᱩᱱ ᱥᱚᱢᱚᱭ ᱥᱟᱛᱴᱤ ᱠᱟᱛᱮ ᱠᱷᱚᱵᱚᱨ ᱠᱟᱜᱚᱡᱽ ᱤᱧ ᱦᱟᱛᱟᱣ ᱛᱟᱦᱮᱸᱫ, ᱯᱮᱭᱟ ᱤᱝᱨᱮᱡᱤ ᱠᱷᱚᱵᱚᱨ ᱠᱟᱜᱚᱡᱽ ᱟᱨ ᱯᱩᱱᱭᱟ ᱫᱚ ᱵᱟᱝᱞᱟ᱾ ᱛᱚ ᱚᱱᱟ ᱯᱟᱲᱦᱟᱣ ᱯᱚᱨᱮ ᱡᱷᱚᱛᱚ ᱠᱟᱜᱚᱡᱽ ᱫᱚ ᱡᱷᱚᱛᱚ ᱠᱷᱚᱵᱚᱨ ᱵᱟᱠᱚ ᱮᱢᱟ ᱛᱚ, ᱠᱚᱢ ᱥᱟᱭᱤᱡ ᱠᱚ ᱮᱢ ᱞᱮᱫᱟ᱾ ᱢᱤᱫ ᱢᱟᱨᱟᱝ ᱵᱳᱫᱷᱚᱭ ᱮᱭ 3 ᱤᱧᱪᱤ ᱵᱟᱭ 4 ᱤᱧᱪᱤ ᱥᱟᱭᱤᱡ ᱢᱤᱫᱴᱟᱝ, ᱚᱱᱟ ᱯᱮᱯᱟᱨ ᱠᱟᱴᱤᱝ ᱱᱤᱛ ᱦᱚᱧ ᱫᱚᱦᱚ ᱟᱠᱟᱫ ᱜᱮᱭᱟ᱾ ᱚᱱᱟᱨᱮ ᱞᱟᱹᱭ ᱠᱟᱫᱟ ᱠᱚ ᱡᱮ ᱱᱮᱥ ᱫᱚ ᱥᱚᱨᱠᱟᱨ ᱚᱱᱟ ᱫᱚᱭ 8 ᱥᱤᱰᱩᱞ ᱛᱟᱠᱚᱣᱟ, ᱪᱮᱫᱟᱜ ᱥᱮ ᱵᱳᱰᱳᱞᱮᱱᱰ ᱟᱱᱫᱳᱞᱚᱱ ᱡᱟᱦᱟᱸᱭ ᱠᱚ ᱠᱷᱚᱡᱽ ᱠᱟᱱᱟ, ᱵᱳᱰᱳᱞᱮᱱᱰ ᱧᱩᱛᱩᱢᱟᱱ ᱡᱟᱭᱜᱟ ᱩᱱᱠᱩ ᱵᱟᱝ ᱮᱢ ᱠᱟᱛᱮ ᱩᱱᱠᱩ ᱠᱚ ᱢᱮᱛᱟ ᱠᱚ ᱠᱟᱱᱟ ᱡᱮ ᱟᱞᱮ ᱫᱚ ᱵᱷᱟᱥᱟ ᱨᱮᱱᱟᱜ ᱡᱟᱹᱛᱤᱭᱚ ᱥᱤᱠᱨᱤᱛᱤ ᱞᱮ ᱮᱢᱟᱜᱼᱟ᱾ ᱟᱫᱚ ᱩᱱᱠᱩ ᱠᱚ ᱨᱟᱹᱡᱤ ᱞᱮᱱᱟ, ᱛᱟᱦᱚᱞᱮ ᱢᱤᱫᱴᱟᱝ ᱮᱢᱟᱞᱮ ᱦᱩᱭᱩᱜ ᱛᱟᱯᱮᱭᱟ, ᱵᱳᱰᱳᱞᱮᱱᱰ ᱴᱮᱨᱤᱴᱳᱨᱤᱭᱟᱞ ᱰᱮᱵᱷᱞᱚᱯᱢᱮᱱᱴ ᱵᱳᱨᱰ ᱢᱤᱫᱴᱟᱝ ᱮᱢᱟᱞᱮ ᱯᱮ, ᱮᱸᱰᱮᱠᱷᱟᱱ ᱟᱞᱮ ᱟᱞᱟᱫᱟ ᱵᱳᱨᱰ ᱵᱟᱞᱮ ᱠᱷᱚᱡᱟ, ᱟᱨ ᱟᱞᱮᱭᱟᱜ ᱡᱟᱱᱟᱢ ᱯᱟᱹᱨᱥᱤ 8 ᱥᱤᱰᱩᱞ ᱦᱩᱭᱩᱜ ᱛᱟᱯᱮᱭᱟ᱾ ᱥᱚᱨᱠᱟᱨ ᱚᱱᱟᱜᱮ ᱵᱟᱛᱟᱣ ᱞᱟᱜᱼᱟᱭ᱾ ᱟᱫᱚ ᱩᱱ ᱚᱠᱛᱚ ᱨᱮ ᱵᱤᱡᱮᱯᱤ ᱥᱚᱨᱠᱟᱨ ᱚᱴᱚᱞ ᱵᱤᱦᱟᱨᱤ ᱱᱮᱛᱨᱤᱛᱛᱚ ᱛᱮ ᱡᱟᱦᱟᱸᱭ ᱛᱮᱭᱟᱨ ᱞᱮᱱᱟ, ᱩᱱᱠᱩ ᱚᱱᱟ ᱠᱟᱛᱷᱟ ᱠᱚ ᱮᱢ ᱞᱟᱜᱼᱟ᱾ ᱚᱱᱟ ᱦᱚᱛᱮᱡ ᱛᱮ ᱩᱱᱠᱩ 31 ᱡᱩᱞᱟᱭ 2003 ᱨᱮᱠᱚ ᱜᱷᱳᱥᱚᱱᱟ ᱠᱮᱫᱟ ᱡᱮ ᱠᱟᱛᱷᱟ, ᱱᱚᱣᱟ ᱫᱚ ᱜᱷᱳᱥᱚᱱᱟ ᱠᱮᱫᱟ ᱠᱚ 30 ᱡᱩᱞᱟᱭ 2003, ᱠᱷᱚᱵᱚᱨ ᱠᱟᱜᱚᱡᱽ ᱫᱚ ᱨᱟᱠᱟᱵ ᱮᱱᱟ 31 ᱡᱩᱞᱟᱭ 2003᱾ ᱟᱫᱚ ᱚᱱᱟ ᱦᱚᱛᱮᱡ ᱜᱮ ᱟᱵᱚ ᱥᱮᱢᱞᱮᱫ ᱠᱷᱚᱱ ᱵᱚᱱ ᱢᱤᱴᱤᱝ ᱠᱮᱫᱟ ᱡᱮ ᱟᱵᱚ ᱫᱚ ᱪᱮᱫᱟᱜ 8 ᱥᱤᱰᱩᱞ ᱵᱟᱝ ᱦᱩᱭᱩᱜ ᱛᱟᱵᱚᱱᱟ? ᱪᱮᱫᱟᱜ ᱥᱮ 1992 ᱥᱟᱞ ᱨᱮ ᱱᱮᱯᱟᱞᱤ, ᱢᱚᱱᱤᱯᱩᱨᱤ ᱟᱨ ᱠᱚᱝᱠᱚᱱᱤ ᱡᱚᱠᱷᱚᱱ ᱯᱟᱥ ᱮᱱᱟ, ᱥᱟᱱᱛᱟᱲᱤ ᱩᱱ ᱦᱚᱸᱵᱚᱱ ᱫᱟᱹᱵᱤ ᱞᱟᱜᱼᱟ, ᱢᱮᱱᱠᱷᱟᱱ ᱥᱮᱢᱞᱮᱫ ᱴᱷᱤᱠ ᱢᱚᱛᱚ ᱚᱱᱟ ᱫᱟᱹᱵᱤ ᱵᱟᱭ ᱥᱟᱵ ᱨᱟᱠᱟᱵ ᱫᱟᱲᱮᱭᱟᱜ ᱛᱟᱵᱚᱱᱟ ᱟᱨ ᱥᱚᱨᱠᱟᱨᱤ ᱠᱳᱱᱳ ᱢᱚᱫᱚᱛ ᱵᱟᱵᱚᱱ ᱧᱟᱢ ᱞᱟᱜᱼᱟ, ᱚᱱᱟ ᱵᱟᱝ ᱦᱩᱭ ᱠᱟᱱᱟ᱾ ᱚᱱᱟᱛᱮ ᱟᱫᱚ ᱫᱩᱠᱷᱤᱨᱟᱢ ᱫᱟᱫᱟᱧ ᱢᱮᱛᱟᱭ ᱠᱟᱱ ᱛᱟᱦᱮᱸᱫ, "ᱫᱟᱫᱟ, ᱱᱤᱭᱟᱹ ᱚᱠᱛᱚ ᱫᱚ ᱵᱟᱵᱚᱱ ᱯᱟᱨᱚᱢ ᱦᱚᱪᱚᱣᱟᱜᱼᱟ᱾" ᱪᱮᱫᱟᱜ ᱥᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱢᱟᱛᱨᱚ ᱵᱟᱨ ᱫᱷᱟᱣ ᱥᱚᱝᱵᱤᱫᱷᱟᱱ ᱥᱚᱝᱥᱳᱫᱷᱚᱱ ᱟᱠᱟᱱᱟ ᱯᱟᱹᱨᱥᱤ 8 ᱥᱤᱰᱩᱞ ᱨᱮ ᱥᱮᱞᱮᱫ ᱞᱟᱹᱜᱤᱫ ᱛᱮ᱾ ᱢᱤᱫᱴᱟᱝ ᱫᱚ 1960-62 ᱢᱚᱫᱽᱫᱷᱮ ᱨᱮᱠᱚ ᱯᱟᱥ ᱞᱟᱜᱼᱟ, ᱟᱨ ᱚᱱᱟ ᱠᱷᱚᱱ 30 ᱵᱚᱪᱷᱚᱨ ᱯᱚᱨ 1992 ᱥᱟᱞ ᱨᱮᱠᱚ ᱥᱚᱝᱵᱤᱫᱷᱟᱱ ᱠᱚ ᱥᱚᱝᱥᱳᱫᱷᱚᱱ ᱞᱮᱫᱟ, ᱥᱟᱱᱛᱟᱲᱤ ᱯᱟᱹᱨᱥᱤ ᱠᱚ ᱥᱚᱝᱵᱤᱫᱷᱟᱱ ᱥᱮᱞᱮᱫ ᱞᱟᱹᱜᱤᱫ᱾ ᱟᱨ ᱚᱱᱟ 2003 ᱥᱟᱞ ᱨᱮ ᱟᱨᱦᱚᱸ ᱥᱚᱢᱚᱭ ᱦᱤᱡᱩᱜ ᱠᱟᱱᱟ ᱡᱮ ᱯᱟᱹᱨᱥᱤ ᱠᱚᱠᱚ ᱥᱟᱢᱵᱟᱣᱟ᱾ ᱟᱫᱚ ᱡᱮ ᱛᱟᱦᱞᱮ ᱫᱤᱥᱚᱢ ᱯᱷᱩᱨᱜᱟᱹᱞ ᱠᱟᱛᱮ ᱵᱟᱨ ᱫᱷᱟᱣ ᱥᱚᱝᱵᱤᱫᱷᱟᱱ ᱥᱚᱝᱥᱳᱫᱷᱚᱱ ᱦᱩᱭᱱᱟ ᱯᱟᱹᱨᱥᱤ ᱥᱮᱞᱮᱫ ᱞᱟᱹᱜᱤᱫ, ᱚᱸᱰᱮ ᱥᱟᱱᱛᱟᱲᱤ ᱪᱟᱱᱥ ᱵᱟᱭ ᱧᱟᱢ ᱟᱠᱟᱫᱟ᱾ ᱠᱤᱱᱛᱩ 3 ᱱᱚᱢᱵᱚᱨ ᱡᱚᱠᱷᱚᱱ ᱱᱚᱣᱟ ᱥᱚᱝᱥᱳᱫᱷᱚᱱᱤ ᱦᱩᱭᱩᱜᱼᱟ, ᱮᱢᱮᱱᱰᱢᱮᱱᱴ ᱦᱩᱭᱩᱜᱼᱟ ᱠᱚᱱᱥᱴᱤᱴᱤᱭᱩᱥᱚᱱ, ᱚᱸᱰᱮ ᱡᱟᱛᱮ ᱵᱚᱞᱚᱱ ᱛᱟᱵᱚᱱ ᱢᱟ, ᱱᱚᱣᱟ ᱛᱮ ᱟᱵᱚ ᱵᱚᱱ ᱞᱟᱹᱲᱦᱟᱹᱭᱟ᱾ ᱠᱤᱱᱛᱩ ᱟᱹᱰᱤ ᱫᱩᱠ ᱨᱮᱱᱟᱜ ᱠᱟᱛᱷᱟ, ᱥᱟᱱᱛᱟᱲᱤ ᱯᱟᱹᱨᱥᱤ 8 ᱥᱤᱰᱩᱞ ᱨᱮᱱᱟᱜ ᱠᱟᱛᱷᱟ ᱫᱚ ᱥᱮᱢᱞᱮᱫ ᱵᱟᱭ ᱪᱤᱱᱛᱟᱹᱭᱮᱫ ᱛᱟᱵᱚᱱᱟ᱾ ᱵᱷᱟᱨᱚᱛ ᱫᱤᱥᱚᱢ ᱨᱮ ᱚᱠᱚᱭ ᱡᱟᱹᱛ ᱜᱮ ᱵᱟᱠᱚ ᱪᱤᱱᱛᱟᱹᱭᱮᱫᱟ, ᱚᱠᱚᱭ ᱥᱚᱝᱜᱚᱴᱷᱚᱱ ᱜᱮ ᱵᱟᱠᱚ ᱪᱤᱱᱛᱟᱹ ᱞᱮᱫᱟ᱾ ᱤᱧ ᱠᱤᱱᱛᱩ ᱡᱮᱫ ᱨᱤᱧ ᱛᱟᱦᱮᱸ ᱠᱟᱱ ᱜᱮᱭᱟ ᱡᱮ ᱡᱟᱦᱟᱸ ᱛᱤᱱᱟᱹᱜ ᱵᱚᱱ ᱪᱮᱛᱟᱜ ᱨᱮᱦᱚᱸ ᱟᱵᱚ ᱚᱞᱪᱤᱠᱤ ᱟᱱᱫᱳᱞᱚᱱ ᱪᱟᱵᱟ ᱩᱛᱟᱹᱨᱚᱜᱼᱟ ᱡᱩᱫᱤ ᱥᱤᱠᱷᱱᱟᱹᱛ ᱨᱮ ᱵᱟᱵᱚᱱ ᱥᱮᱞᱮᱫ ᱦᱚᱪᱚ ᱫᱟᱲᱮᱭᱟᱜᱼᱟ᱾ ᱤᱧ ᱠᱩᱱᱰᱩᱞ ᱨᱮ ᱱᱚᱣᱟ ᱠᱷᱟᱹᱛᱤᱨ ᱛᱮ ᱠᱟᱹᱡ ᱠᱚ ᱥᱚᱢᱟᱞᱳᱪᱚᱱᱟ ᱞᱮᱫᱤᱧᱟ, ᱦᱮᱸ, ᱟᱢ ᱫᱚ ᱵᱤᱨᱳᱫᱷᱤ ᱞᱮᱠᱟᱢ ᱞᱟᱹᱭᱮᱫ ᱛᱟᱵᱚᱱᱟ᱾ ᱚᱱᱟ ᱵᱤᱨᱳᱫᱷᱤ ᱫᱚ ᱵᱟᱝ, ᱡᱟᱦᱟᱸ ᱥᱟᱹᱨᱤ ᱚᱱᱟᱜᱤᱧ ᱞᱟᱹᱭᱮᱫᱟ᱾ ᱡᱮ ᱠᱳᱱᱳ language, until and unless it is included in the educational curriculum, that language will be extincted. ᱫᱷᱚᱝᱥᱚ ᱩᱛᱟᱹᱨᱚᱜᱼᱟ᱾ ᱡᱟᱦᱟᱱ ᱯᱟᱹᱨᱥᱤ ᱜᱮ ᱥᱤᱠᱷᱱᱟᱹᱛ ᱨᱮ ᱡᱩᱫᱤ ᱵᱟᱢ ᱢᱮᱥᱟᱭᱟ, ᱚᱱᱟ ᱪᱟᱵᱟᱜᱼᱟ᱾ ᱪᱮᱫᱟᱜ ᱪᱟᱵᱟᱜᱼᱟ? ᱥᱤᱠᱷᱱᱟᱹᱛ ᱨᱮ ᱵᱟᱢ ᱢᱮᱥᱟ ᱞᱮᱠᱷᱟᱱ ᱵᱟᱡᱟᱨ ᱦᱟᱴ ᱨᱮ ᱚᱱᱟ ᱵᱟᱝ ᱪᱟᱞᱟᱜᱼᱟ᱾